456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧ ᱫᱚ ᱥᱟᱹᱜᱩᱱ ᱢᱟᱦᱟ, ᱟᱸᱜᱷᱟᱲ ᱵᱚᱸᱜᱟ ᱨᱮᱭᱟᱜ 13 ᱢᱟᱹᱦᱤᱛ᱾ ᱛᱮᱦᱮᱧᱟᱜ ᱟᱠᱷᱲᱟ ᱫᱚ ᱮᱛᱚᱦᱚᱵᱚᱜ ᱠᱟᱱᱟ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱛᱮ᱾ ᱥᱮᱨᱮᱧ ᱨᱮᱫᱚ ᱞᱚᱠᱠᱷᱤᱢᱚᱱᱤ ᱦᱟᱸᱥᱫᱟ, ᱥᱩᱢᱤᱛᱨᱟ ᱴᱩᱰᱩ ᱟᱨ ᱥᱚᱱᱢᱚᱱᱤ ᱥᱚᱨᱮᱱ᱾ ᱟᱢ ᱫᱚ ᱥᱮᱬᱟᱭ ᱢᱮ᱾ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱞᱚᱠᱠᱷᱤᱢᱚᱱᱤ ᱦᱟᱸᱥᱫᱟ, ᱥᱩᱢᱤᱛᱨᱟ ᱴᱩᱰᱩ ᱟᱨ ᱥᱚᱱᱢᱚᱱᱤ ᱥᱚᱨᱮᱱ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱨᱚᱢ᱾ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩ ᱫᱚ ᱛᱮᱦᱮᱧ ᱨᱟᱥᱴᱨᱚᱯᱚᱛᱤ ᱵᱟᱠᱷᱳᱞ ᱨᱮ 2022 ᱨᱮᱭᱟᱜ ᱡᱟᱹᱛᱤᱭᱟᱹ ᱠᱷᱮᱞ ᱥᱤᱨᱯᱟ ᱟᱨ 2021 ᱨᱮᱭᱟᱜ ᱡᱟᱹᱛᱤᱭᱟᱹ ᱮᱰᱵᱷᱮᱧᱪᱟᱨ ᱥᱤᱨᱯᱟᱹ ᱧᱟᱧᱟᱢ ᱛᱮᱱ ᱠᱚᱣᱟᱜ ᱛᱤ ᱨᱮᱭ ᱮᱢ ᱪᱟᱞ ᱟᱠᱟᱣᱟᱫ ᱠᱚᱣᱟ᱾ ᱴᱮᱵᱤᱞ ᱴᱮᱱᱤᱥ ᱠᱷᱮᱞᱳᱸᱰᱤᱭᱟᱹ ᱥᱚᱨᱚᱛ ᱠᱚᱢᱚᱞ ᱚᱪᱚᱱᱛᱚ ᱫᱚ ᱱᱮᱥ ᱢᱮᱡᱚᱨ ᱫᱷᱮᱱᱪᱟᱸᱫᱽ ᱠᱷᱮᱞ ᱨᱚᱛᱱᱚ ᱥᱤᱨᱯᱟᱹᱭ ᱧᱟᱢ ᱟᱠᱟᱫᱟ᱾ ᱠᱷᱮᱞ ᱫᱩᱱᱤᱭᱟᱹ ᱨᱮ ᱟᱥᱟᱢᱵᱷᱮᱲ ᱮᱱᱮᱢ ᱠᱷᱟᱹᱛᱤᱨ ᱱᱮᱥ 25 ᱠᱷᱮᱞᱳᱸᱰᱤᱭᱟᱹ ᱚᱨᱡᱩᱱ ᱥᱤᱨᱯᱟᱹ ᱠᱚ ᱮᱢ ᱟᱠᱟᱣᱟᱫ ᱠᱚᱣᱟ᱾ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩ ᱫᱚᱭ ᱢᱮᱱ ᱟᱠᱟᱫᱟ ᱡᱮ ᱠᱩᱲᱤ ᱠᱚᱫᱚ ᱚᱠᱟ ᱞᱮᱠᱟ ᱨᱮᱦᱚᱸ ᱠᱚᱲᱟ ᱠᱷᱚᱱ ᱫᱚ ᱵᱟᱠᱚ ᱠᱚᱢᱡᱳᱨᱟ᱾ ᱠᱚᱲᱟ ᱠᱚ ᱥᱟᱶ ᱥᱟᱶᱛᱮ ᱠᱩᱲᱤ ᱠᱚᱣᱟᱜ ᱞᱟᱦᱟᱱᱛᱤ ᱦᱩᱭ ᱞᱮᱱᱠᱷᱟᱱ ᱥᱚᱢᱟᱡᱽ, ᱜᱷᱟᱨᱚᱸᱡᱽ ᱟᱨ ᱫᱤᱥᱚᱢ ᱨᱮᱭᱟᱜ ᱦᱚᱸ ᱞᱟᱦᱟᱱᱛᱤ ᱦᱩᱭᱩᱜᱼᱟ᱾ ᱜᱚᱴᱟ ᱫᱷᱟᱹᱨᱛᱤ ᱜᱮ ᱱᱤᱛᱚᱜ ᱫᱚ ᱦᱚᱨᱤᱭᱟᱱᱟ ᱨᱮᱱ ᱡᱷᱩᱠᱟᱹᱞ ᱠᱩᱲᱤ ᱜᱤᱫᱽᱨᱟᱹ ᱠᱚ ᱥᱮᱡ ᱠᱚ ᱠᱚᱭᱚᱜ ᱟᱠᱟᱫᱟ᱾ ᱢᱟᱱᱚᱛᱤᱭᱟᱹ ᱢᱩᱨᱢᱩ ᱫᱚ ᱩᱱᱠᱩ ᱥᱤᱢᱤᱛ ᱴᱷᱟᱹᱭ ᱠᱷᱚᱱ ᱵᱟᱦᱨᱮ ᱛᱮ ᱩᱰᱩᱝ ᱦᱤᱡᱩᱜ ᱞᱟᱹᱜᱤᱫ ᱮ ᱫᱚ-ᱫᱮᱞᱟᱣ ᱟᱠᱟᱫ ᱠᱚᱣᱟ᱾ ᱪᱚᱱᱰᱤᱜᱚᱲ ᱨᱮᱭᱟᱜ ᱦᱚᱨᱤᱭᱟᱱᱟ ᱨᱟᱡᱽᱵᱟᱠᱷᱳᱞ ᱨᱮ ᱢᱤᱫᱴᱮᱱ ᱥᱟᱯᱲᱟᱣ ᱟᱠᱷᱲᱟ ᱨᱮ ᱵᱮᱴᱤ ᱵᱟᱪᱟᱣ ᱵᱮᱴᱤ ᱯᱟᱲᱦᱟᱣ ᱯᱨᱚᱪᱟᱨ ᱦᱚᱨᱟ ᱨᱮ ᱥᱮᱞᱮᱫ ᱞᱮᱱ ᱜᱤᱫᱽᱨᱟᱹ, ᱛᱤᱨᱞᱟᱹ, ᱦᱚᱲᱢᱚ ᱥᱟᱶᱟᱨ ᱠᱟᱹᱢᱤᱭᱟᱹ, ᱟᱥᱟ ᱠᱟᱹᱢᱤᱭᱟᱹ ᱥᱟᱞᱟᱜ ᱛᱮ ᱠᱷᱮᱞᱳᱸᱰᱤᱭᱟᱹ ᱟᱨ ᱯᱩᱞᱤᱥ ᱠᱟᱹᱢᱤᱭᱟᱹ ᱠᱚ ᱥᱟᱶᱛᱮ ᱢᱟᱱᱚᱛᱤᱭᱟᱹ ᱢᱩᱨᱢᱩ ᱫᱚᱭ ᱜᱟᱞᱢᱟᱨᱟᱣ ᱨᱮᱭ ᱥᱮᱞᱮᱫ ᱞᱮᱱ ᱛᱟᱦᱮᱱᱟ᱾ ᱯᱚᱱᱚᱛ ᱥᱚᱨᱠᱟᱨ ᱫᱚ ᱥᱩᱱᱫᱚᱨᱵᱚᱱ ᱨᱮᱭᱟᱜ ᱥᱚᱦᱟᱲ ᱩᱛᱱᱟᱹᱣ ᱨᱮ ᱡᱳᱨ ᱮᱢᱚᱜ ᱨᱮᱭᱟᱜ ᱠᱟᱛᱷᱟᱭ ᱢᱮᱱ ᱟᱠᱟᱫᱟ᱾ ᱱᱤᱛ ᱠᱷᱚᱱ ᱩᱛᱛᱚᱨ 24 ᱯᱚᱨᱜᱚᱱᱟ ᱨᱮᱱ ᱮᱰᱤᱥᱚᱱᱟᱞ ᱡᱮᱞᱟ ᱥᱟᱥᱚᱱᱤᱭᱟᱹ ᱢᱟᱱᱚᱛᱤᱭᱟᱹ ᱯᱨᱤᱛᱤ ᱜᱳᱭᱮᱞ ᱫᱚ ᱱᱚᱣᱟ ᱮᱞᱟᱠᱟ ᱨᱮᱭᱟᱜ ᱟᱺᱜᱤᱵᱷᱟᱨ ᱠᱚ ᱮᱢ ᱪᱟᱞ ᱟᱠᱟᱣᱫᱮᱭᱟ ᱢᱮᱱᱛᱮ ᱢᱩᱠᱷᱤᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭ ᱢᱮᱱ ᱟᱠᱟᱫᱟ᱾ ᱛᱮᱦᱮᱧ ᱩᱱᱤ ᱫᱚ ᱦᱟᱥᱱᱟᱵᱟᱫᱽ ᱨᱮᱭᱟᱜ ᱠᱷᱟᱸᱯᱩᱠᱩᱨ ᱟᱛᱳ ᱨᱮᱱ ᱵᱟᱥᱤᱱᱫᱟ ᱴᱷᱮᱱ ᱠᱷᱚᱱ ᱟᱭᱢᱟ ᱞᱮᱠᱟᱱᱟᱜ ᱨᱮᱸᱜᱮᱡ ᱛᱮᱛᱟᱝ ᱨᱮᱭᱟᱜ ᱠᱟᱛᱷᱟᱭ ᱟᱸᱡᱚᱢᱮᱫ ᱠᱟᱱ ᱛᱟᱦᱮᱸ ᱠᱟᱱᱟ᱾ ᱡᱤ-20 ᱨᱮᱱ ᱥᱟᱵᱷᱟᱢᱩᱠᱷᱤᱭᱟᱹ ᱞᱮᱠᱟᱛᱮ ᱵᱷᱟᱨᱚᱛ ᱫᱚ ᱜᱟᱯᱟ ᱟᱺᱜᱤᱵᱷᱟᱨ ᱮ ᱟᱛᱟᱝ ᱮᱫ ᱠᱟᱱᱟ᱾ ᱫᱟᱨᱟᱠᱟᱱ ᱥᱮᱨᱢᱟ ᱨᱮᱭᱟᱜ 30 ᱱᱚᱵᱷᱮᱢᱵᱚᱨ ᱦᱟᱹᱵᱤᱡ ᱫᱤᱥᱚᱢ ᱫᱚ ᱱᱚᱣᱟ ᱟᱺᱜᱤᱵᱷᱟᱨ ᱨᱮᱭᱟᱜ ᱠᱟᱹᱢᱤ ᱥᱟᱢᱵᱲᱟᱣᱟ᱾ ᱫᱟᱨᱟᱠᱟᱱ ᱥᱮᱨᱢᱟ G20 ᱨᱮᱭᱟᱜ ᱪᱩᱲᱟᱹᱣᱱᱟ ᱦᱮᱞᱢᱮᱞ ᱫᱤᱥᱚᱢ ᱨᱮ ᱦᱩᱭᱩᱜᱼᱟ᱾ ᱱᱚᱣᱟ G20 ᱨᱮᱭᱟᱜ ᱛᱷᱤᱢ ᱫᱚ ᱠᱟᱱᱟ ᱵᱚᱥᱩᱫᱷৈᱵᱚ ᱠᱩᱴᱩᱢᱵᱚᱠᱚᱢ, ᱢᱮᱱᱮᱫ ᱢᱤᱫᱴᱮᱱ ᱜᱮ ᱫᱷᱟᱹᱨᱛᱤ, ᱢᱤᱫᱴᱮᱱ ᱜᱷᱟᱨᱚᱸᱡᱽ, ᱡᱟᱦᱟᱸ ᱫᱚ ᱩᱯᱚᱱᱤᱥᱚᱫ ᱠᱷᱚᱱ ᱟᱛᱟᱝ ᱟᱠᱟᱱᱟ᱾ ᱜᱩᱡᱽᱨᱟᱴ ᱨᱮ ᱯᱟᱹᱦᱤᱞ ᱫᱷᱟᱯ ᱨᱮᱭᱟᱜ ᱵᱤᱫᱷᱟᱱ ᱥᱚᱵᱷᱟ ᱵᱟᱪᱷᱱᱟᱣ ᱨᱮ ᱜᱟᱯᱟ ᱵᱷᱳᱴ ᱟᱛᱟᱝᱚᱜᱼᱟ᱾ ᱥᱚᱣᱨᱟᱥᱴᱨᱚ, ᱠᱚᱪᱪᱷᱚ ᱟᱨ ᱫᱟᱹᱠᱷᱤᱱ ᱜᱩᱡᱽᱨᱟᱴ ᱨᱮ 89 ᱥᱚᱦᱮᱫ ᱥᱤᱴ ᱨᱮ 788 ᱡᱚᱱᱟ ᱥᱚᱦᱮᱫ ᱢᱮᱱᱟᱜ ᱠᱚᱣᱟ᱾ ᱵᱷᱳᱴᱟᱨ ᱠᱚᱣᱟᱜ ᱞᱮᱠᱷᱟ ᱫᱚ 2 ᱠᱟᱨᱳᱲ 39 ᱞᱟᱠᱷ ᱠᱷᱚᱱ ᱠᱚ ᱵᱟᱹᱲᱛᱤᱜᱼᱟ᱾ 19 ᱜᱚᱴᱮᱱ ᱡᱤᱞᱟᱹ ᱨᱮ 25,430 ᱜᱚᱴᱮᱱ ᱵᱩᱛᱷ ᱨᱮ ᱱᱟᱯᱟᱭ ᱛᱮ ᱵᱷᱳᱴ ᱟᱛᱟᱝ ᱞᱟᱹᱜᱤᱫ ᱛᱮ ᱵᱟᱪᱷᱚᱱ ᱠᱚᱢᱤᱥᱚᱱ ᱫᱚ ᱥᱟᱱᱟᱢ ᱞᱮᱠᱟᱱᱟᱜ ᱵᱚᱱᱫᱚᱵᱚᱥᱛᱚᱭ ᱯᱩᱨᱟᱹᱣ ᱟᱠᱟᱫᱟ᱾ ᱠᱷᱩᱪᱨᱟᱹ ᱵᱮᱣᱦᱟᱨ ᱞᱟᱹᱜᱤᱫ ᱛᱮ ᱨᱤᱡᱟᱨᱵᱷ ᱵᱮᱝᱠ ᱫᱚ ᱜᱟᱯᱟ ᱵᱤᱰᱟᱹᱣ ᱟᱱᱟᱜ ᱞᱮᱠᱟᱛᱮ ᱯᱟᱹᱦᱤᱞ ᱰᱤᱡᱤᱴᱟᱞ ᱢᱩᱫᱽᱨᱟᱹᱭ ᱟᱹᱜᱩᱭᱮᱫ ᱠᱟᱱᱟ᱾ ᱵᱤᱰᱟᱹᱣ ᱟᱱᱟᱜ ᱵᱮᱵᱚᱥᱛᱟ ᱨᱮ ᱤᱨᱟᱹᱞ ᱜᱚᱴᱮᱱ ᱵᱮᱝᱠ ᱱᱚᱣᱟ ᱠᱚᱨᱮ ᱠᱚ ᱥᱮᱞᱮᱫᱚᱜᱼᱟ᱾ ᱱᱟᱣᱟ ᱫᱤᱞᱞᱤ, ᱵᱮᱝᱜᱟᱞᱩᱨᱩ ᱟᱨ ᱵᱷᱩᱵᱚᱱᱮᱥᱣᱚᱨ ᱨᱮ RBI ᱨᱮᱭᱟᱜ ᱰᱤᱡᱤᱴᱟᱞ ᱨᱩᱯᱤ ᱪᱟᱹᱞᱩ ᱢᱟᱲᱟᱝᱚᱜ ᱠᱟᱱᱟ᱾ ᱫᱩᱣᱟᱨᱟ ᱨᱮ ᱥᱚᱨᱠᱟᱨ ᱥᱤᱵᱤᱨ ᱨᱮ ᱜᱤᱫᱽᱨᱟᱹ, ᱜᱚᱜᱚ ᱟᱨ ᱛᱤᱨᱞᱟᱹ ᱠᱚᱣᱟᱜ ᱵᱷᱟᱹᱞᱟᱹᱭ ᱨᱮ ᱚᱠᱟ ᱠᱚ ᱯᱚᱱᱛᱷᱟ ᱨᱮ ᱠᱟᱹᱢᱤ ᱪᱟᱞᱟᱜ ᱠᱟᱱᱟ, ᱚᱱᱟ ᱧᱮᱞ ᱥᱟᱸᱜᱮ ᱞᱟᱹᱜᱤᱫ ᱛᱮ ᱤᱭᱩᱱᱤᱥᱮᱯᱷ ᱨᱮᱱ ᱢᱟᱲᱛᱮ ᱠᱚ ᱦᱮᱡ ᱞᱮᱱ ᱛᱟᱦᱮᱱᱟ᱾ ᱩᱛᱛᱚᱨ 24 ᱯᱚᱨᱜᱚᱱᱟ ᱨᱮᱭᱟᱜ ᱵᱟᱨᱟᱥᱟᱛ 2 ᱱᱚᱢᱵᱚᱨ ᱵᱞᱚᱠ ᱨᱮᱭᱟᱜ ᱥᱟᱥᱚᱱ ᱟᱛᱳ ᱯᱚᱧᱪᱟᱭᱮᱛ ᱨᱮ ᱥᱟᱯᱲᱟᱣ ᱞᱮᱱ ᱫᱩᱣᱟᱨᱮ ᱥᱚᱨᱠᱟᱨ ᱥᱤᱵᱤᱨ ᱦᱚᱞᱟᱱᱟᱜ ᱠᱚ ᱧᱮᱞ ᱛᱚᱨᱟ ᱠᱮᱫᱟ᱾ ᱩᱱᱠᱩ ᱫᱚ ᱦᱚᱲᱢᱚ ᱥᱟᱶᱦᱟᱨ ᱯᱚᱨᱤᱥᱮᱵᱟ ᱟᱨ ᱚᱝᱜᱚᱱᱣᱟᱲᱤ ᱠᱮᱱᱫᱨᱚ ᱠᱚ ᱨᱮᱭᱟᱜ ᱠᱟᱹᱢᱤ ᱠᱟᱡᱽ ᱠᱚ ᱧᱮᱞ ᱛᱚᱨᱟ ᱠᱮᱫᱟ᱾ ᱨᱟᱥᱴᱨᱚᱯᱚᱛᱤ ᱢᱟᱱᱚᱛᱟᱱ ᱥᱤ ᱡᱤᱱᱯᱤᱝ ᱟᱜ ᱡᱤᱨᱳ ᱠᱳᱵᱷᱤᱰ ᱱᱤᱛᱤ ᱨᱮᱭᱟᱜ ᱵᱤᱨᱩᱫᱽ ᱨᱮ ᱪᱤᱱ ᱨᱮᱭᱟᱜ ᱡᱩᱫᱟᱹ ᱡᱩᱫᱟᱹ ᱥᱚᱦᱚᱨ ᱨᱮ ᱵᱮᱱᱩᱡᱤᱨ ᱵᱤᱨᱟᱹᱡᱽ ᱫᱚᱢᱲᱟᱣ ᱞᱟᱹᱜᱤᱫ ᱛᱮ ᱫᱳᱜ ᱫᱟᱨᱟᱢ ᱯᱷᱟᱹᱫ ᱠᱚᱫᱚ ᱠᱚᱴᱨᱟ ᱵᱮᱵᱚᱥᱛᱟ ᱠᱚ ᱞᱟᱹᱜᱩ ᱟᱠᱟᱫᱟ᱾ ᱤᱭᱩᱱᱤᱵᱷᱟᱨᱥᱤᱴᱤ ᱨᱮᱱ ᱯᱟᱹᱴᱷᱩᱣᱟᱹ ᱠᱚᱫᱚ ᱚᱲᱟᱜ ᱛᱮᱠᱚ ᱠᱳᱞ ᱠᱟᱠᱚ ᱠᱟᱱᱟ᱾ ᱨᱟᱡᱽᱱᱟᱜᱽᱨᱟᱦᱟ, ᱵᱮᱭᱡᱤᱝ ᱟᱨ ᱵᱟᱹᱱᱤᱡᱽ ᱛᱟᱹᱞᱩᱠ ᱥᱟᱝᱦᱟᱭ ᱨᱮᱭᱟᱜ ᱰᱟᱦᱟᱨ ᱨᱮ ᱟᱹᱰᱤ ᱥᱟᱸᱜᱮ ᱯᱩᱞᱤᱥ ᱠᱚ ᱛᱚᱭᱱᱟᱛ ᱟᱠᱟᱫ ᱠᱚᱣᱟ᱾ ᱠᱟᱛᱟᱨ ᱨᱮ ᱵᱤᱥᱣᱚᱠᱟᱯ ᱯᱷᱩᱴᱵᱚᱞ ᱨᱮ ᱛᱮᱦᱮᱧ ᱴᱤᱭᱩᱱᱤᱥᱤᱭᱟ ᱫᱚ ᱯᱷᱨᱟᱱᱥ ᱟᱨ ᱚᱥᱴᱨᱮᱞᱤᱭᱟ ᱫᱚ ᱰᱮᱱᱢᱟᱨᱠ ᱥᱟᱶ ᱠᱤᱱ ᱥᱟᱢᱟᱝ ᱫᱟᱯᱨᱟᱢᱚᱜᱼᱟ᱾ ᱵᱟᱱᱟᱨ ᱢᱮᱪ ᱜᱮ ᱵᱷᱟᱨᱚᱛᱤᱭᱚ ᱚᱠᱛᱮ ᱞᱮᱠᱟᱛᱮ ᱧᱤᱫᱟᱹ 8:30 ᱵᱟᱡᱮ ᱮᱦᱚᱵᱚᱜᱼᱟ᱾ ᱜᱨᱩᱯ ᱥᱤ ᱨᱮᱫᱚ ᱧᱤᱫᱟᱹ 12:30 ᱵᱟᱡᱮ ᱟᱨᱡᱮᱱᱴᱤᱱᱟ ᱟᱨ ᱯᱳᱞᱟᱱᱰ, ᱚᱱᱛᱮ ᱢᱮᱠᱥᱤᱠᱳ ᱟᱨ ᱥᱳᱣᱫᱤ ᱟᱨᱚᱵ ᱠᱤᱱ ᱥᱟᱢᱟᱝ ᱫᱟᱯᱨᱟᱢᱚᱜᱼᱟ᱾ ᱟᱢᱮᱨᱤᱠᱟ, ᱤᱝᱞᱮᱱᱰ, ᱱᱮᱫᱟᱨᱞᱮᱱᱰ ᱟᱨ ᱥᱮᱱᱮᱜᱟᱞ ᱫᱚ ᱵᱤᱥᱣᱚᱠᱟᱯ ᱨᱮᱭᱟᱜ ᱢᱩᱪᱟᱹᱫ 16 ᱨᱮᱠᱚ ᱥᱮᱴᱮᱨ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱥᱚᱱᱫᱷᱟ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱥᱚᱱᱫᱷᱟ ᱥᱚᱨᱮᱱ ᱟᱨ ᱥᱩᱠᱷᱤ ᱢᱟᱱᱰᱤ᱾ ᱢᱟᱨᱟᱝ ᱵᱩᱨᱩ ᱡᱟᱦᱮᱨ ᱟᱭᱳ᱾ ᱥᱚᱱᱫᱷᱟ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱚᱱᱫᱷᱟ ᱥᱚᱨᱮᱱ ᱟᱨ ᱥᱩᱠᱷᱤ ᱢᱟᱱᱰᱤ᱾ ᱛᱮᱦᱮᱧ ᱨᱤᱱᱤᱡ ᱯᱮᱲᱟ ᱦᱤᱸᱥ ᱨᱮ ᱱᱤᱛᱚᱜ ᱟᱸᱡᱚᱢ ᱛᱟᱵᱚᱱ ᱯᱮ ᱚᱡᱤᱛ ᱠᱩᱢᱟᱨ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱪᱚᱱᱫᱨᱚ ᱢᱳᱦᱚᱱ ᱢᱟᱱᱰᱤ᱾ ᱛᱮᱦᱮᱧ ᱥᱟᱱᱛᱟᱲᱤ ᱟᱠᱷᱲᱟ ᱨᱮ ᱛᱮᱦᱮᱧ ᱨᱤᱱᱤᱡ ᱯᱮᱲᱟ ᱦᱤᱸᱥ ᱨᱮ ᱱᱮᱣᱛᱟ ᱦᱩᱭ ᱟᱠᱟᱱᱟ ᱢᱟᱱᱚᱛᱟᱱ ᱚᱡᱤᱛ ᱠᱩᱢᱟᱨ ᱥᱚᱨᱮᱱ᱾ ᱢᱟ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱛᱚ ᱯᱳᱭᱞᱳ ᱨᱮᱜᱮ ᱞᱟᱹᱭ ᱟᱞᱮ ᱢᱮ ᱡᱮ ᱟᱢᱟᱜ ᱚᱲᱟᱜ ᱫᱚ ᱚᱠᱟᱨᱮ? ᱟᱹᱞᱤᱧᱟᱜ ᱚᱲᱟᱜ ᱫᱚ ᱟᱹᱛᱩ ᱥᱚᱜᱽᱨᱟᱭ, ᱯᱳᱥᱴ ᱥᱚᱜᱽᱨᱟᱭ, ᱛᱷᱟᱱᱟ ᱠᱷᱚᱱᱰᱚᱜᱷᱳᱥ, ᱡᱮᱞᱟ ᱯᱩᱨᱵᱚ ᱵᱚᱨᱫᱷᱚᱢᱟᱱ, ᱯᱚᱪᱷᱤᱢ ᱵᱟᱝᱞᱟ ᱯᱚᱱᱚᱛ᱾ ᱱᱚᱰᱮ ᱜᱮ ᱛᱟᱦᱮᱸ ᱦᱩᱭᱩᱜ ᱠᱟᱱᱟ? ᱦᱮᱸ, ᱮᱠᱷᱚᱱ ᱵᱚᱨᱛᱚᱢᱟᱱ ᱱᱟᱦᱟᱜ ᱨᱮᱫᱚ ᱱᱚᱰᱮ ᱜᱮ ᱚᱲᱟᱜ ᱫᱩᱣᱟᱹᱨ ᱠᱟᱛᱮᱫ ᱢᱮᱱᱟᱜ ᱞᱮᱭᱟ᱾ ᱫᱤᱥᱚᱢ ᱫᱚ? ᱫᱤᱥᱚᱢ ᱫᱚ ᱦᱩᱭᱩᱜ ᱠᱟᱱᱟ ᱯᱩᱨᱩᱞᱤᱭᱟᱹ ᱡᱮᱞᱟ, ᱢᱟᱱᱵᱟᱡᱟᱨ ᱛᱷᱟᱱᱟ᱾ ᱛᱚ ᱱᱤᱛᱚᱜ ᱪᱮᱫ ᱠᱚᱢ ᱠᱟᱹᱢᱤ ᱠᱟᱱᱟ? ᱨᱤᱴᱟᱭᱟᱨᱰ ᱦᱩᱭ ᱠᱟᱱᱟ᱾ ᱟᱪᱪᱷᱟ᱾ 3 ᱥᱮᱨᱢᱟ ᱞᱮᱠᱟ ᱦᱩᱭᱩᱜ ᱠᱟᱱᱟ᱾ ᱟᱫᱚ ᱚᱱᱟ ᱥᱟᱶᱛᱟ ᱜᱟᱶᱛᱟ, ᱦᱟᱱᱟ ᱱᱚᱣᱟ ᱫᱟᱬᱟᱱ, ᱢᱤᱴᱤᱝ, ᱢᱤᱪᱷᱤᱞ, ᱱᱤᱭᱟᱹ ᱠᱚᱜᱮ ᱮᱠᱷᱚᱱ ᱠᱟᱹᱢᱤ ᱢᱮᱱᱛᱮ᱾ ᱟᱪᱪᱷᱟ, ᱱᱚᱣᱟ ᱨᱤᱴᱟᱭᱟᱨᱰ ᱮᱱ ᱫᱚᱢ ᱥᱮ ᱠᱟᱹᱢᱤ ᱠᱷᱚᱱᱮᱢ ᱡᱤᱨᱟᱹᱣ ᱮᱱ ᱫᱚ, ᱚᱱᱟ ᱫᱚ ᱛᱤᱱᱟᱹᱜ ᱥᱟᱞ ᱚᱠᱛᱚ ᱨᱮ ᱛᱟᱦᱮᱸ ᱠᱟᱱᱟ? ᱟᱹᱞᱤᱧ ᱫᱚᱞᱤᱧ ᱠᱟᱹᱢᱤ ᱠᱷᱚᱱᱟᱜ ᱞᱤᱧ ᱡᱤᱨᱟᱹᱣ ᱠᱟᱱᱟ 2019 ᱥᱟᱞ ᱨᱮᱱᱟᱜ ᱟᱜᱚᱥᱴ ᱢᱟᱥ ᱨᱮ᱾ ᱟᱪᱪᱷᱟ, ᱡᱟᱦᱟᱸ ᱦᱩᱫᱟᱹ ᱨᱮᱢ ᱠᱟᱹᱢᱤ ᱛᱟᱦᱮᱸᱫ ᱫᱚ, ᱚᱱᱟ ᱫᱚ ᱪᱮᱫ ᱨᱮᱢ ᱠᱟᱹᱢᱤ ᱠᱟᱱ ᱛᱟᱦᱮᱸᱫ? ᱯᱨᱚᱡᱮᱠᱴ ᱢᱮᱱᱮᱡᱟᱨ᱾ ᱫᱚᱯᱛᱚᱨ ᱫᱚ ᱦᱩᱭᱩᱜ ᱠᱟᱱᱟ ᱥᱤᱞᱯᱚ ᱵᱟণᱤᱡᱽᱡᱚ ᱫᱚᱯᱛᱚᱨ, ᱯᱚᱪᱷᱤᱢ ᱵᱟᱝᱞᱟ ᱥᱚᱨᱠᱟᱨᱟᱜ᱾ ᱛᱟ ᱚᱱᱟ ᱨᱮᱱᱟᱜ ᱠᱟᱹᱢᱤ ᱦᱚᱨᱟ ᱠᱚ ᱪᱮᱫ ᱠᱚ ᱟᱢᱟᱜ ᱟᱸᱜᱤᱵᱷᱟᱨ ᱛᱟᱦᱮᱸ ᱠᱟᱱᱟ? ᱚᱱᱟ ᱨᱮᱱᱟᱜ ᱟᱸᱜᱤᱵᱷᱟᱨ ᱫᱚ ᱚᱱᱟ ᱡᱮᱞᱟ, ᱜᱚᱴᱟ ᱡᱮᱞᱟ ᱨᱮᱜᱮ ᱥᱚᱢᱚᱥᱛᱚ ᱠᱤᱪᱷᱩ ᱚᱱᱟ ᱰᱤᱯᱟᱨᱴᱢᱮᱱᱴ ᱨᱮᱱᱟᱜ ᱠᱟᱹᱢᱤ ᱜᱮ, ᱡᱮᱞᱮᱠᱟ ᱤᱱᱰᱟᱥᱴᱨᱤ ᱵᱮᱱᱟᱣ ᱨᱟᱠᱟᱵ, ᱟᱪᱪᱷᱟ᱾ ᱤᱱᱰᱟᱥᱴᱨᱤ ᱯᱷᱟᱭᱱᱟᱱᱥ, ᱯᱨᱚᱡᱮᱠᱴ ᱨᱤᱯᱳᱨᱴ ᱠᱚ ᱵᱮᱱᱟᱣ, ᱟᱪᱪᱷᱟ᱾ ᱥᱟᱵᱥᱤᱰᱤ ᱮᱢᱟ ᱠᱚ, ᱛᱟᱨᱯᱚᱨᱮ ᱚᱱᱮ ᱥᱤᱞᱯᱤ ᱠᱚ ᱵᱷᱟᱛᱟ ᱮᱢᱟ ᱠᱚ, ᱟᱪᱪᱷᱟ᱾ ᱱᱟᱱᱟ ᱨᱚᱠᱚᱢ ᱥᱤᱞᱯᱚ ᱵᱟণᱤᱡᱽᱡᱚ ᱥᱚᱝᱠᱨᱟᱱᱛᱚ ᱡᱟ ᱠᱤᱪᱷᱩ ᱠᱟᱹᱢᱤ ᱡᱚᱛᱚ ᱜᱮ᱾ ᱡᱚᱛᱚᱣᱟᱜ ᱜᱮ ᱚᱱᱟ ᱠᱚ ᱠᱟᱹᱢᱤ ᱦᱚᱨᱟᱭ ᱛᱟᱦᱮᱸᱫ᱾ ᱯᱷᱤᱞᱰ ᱨᱮᱦᱚᱸᱢ ᱥᱮᱱᱚᱜ ᱛᱟᱦᱮᱸᱫ? ᱦᱮᱸ, ᱯᱷᱤᱞᱰ ᱨᱮ ᱛᱚ ᱥᱮᱱᱚᱜ ᱜᱮ ᱦᱩᱭᱩᱜᱼᱟ᱾ ᱦᱮᱸ, ᱛᱚᱵᱮᱱᱟ ᱩᱱᱠᱩ ᱚᱱᱟ ᱠᱚ ᱫᱤᱥᱟᱹ ᱠᱟᱛᱮ ᱟᱢᱮᱢ ᱦᱮᱸ, ᱠᱟᱹᱢᱤ ᱦᱚᱨᱟ ᱧᱮᱞ ᱦᱩᱭᱩᱜᱼᱟ, ᱪᱟᱠᱠᱷᱩᱥ ᱢᱮᱫ ᱛᱮ ᱧᱮᱞ ᱦᱩᱭᱩᱜᱼᱟ ᱪᱮᱫ ᱞᱮᱠᱟ ᱥᱮᱱᱚᱜ ᱠᱟᱱᱟ, ᱵᱟᱝ ᱥᱮᱱᱚᱜ ᱠᱟᱱᱟ, ᱟᱵᱟᱨ ᱪᱮᱫ ᱞᱟᱹᱠᱛᱤ ᱯᱟᱲᱟᱜ ᱛᱟᱠᱚ ᱠᱟᱱᱟ, ᱥᱮ ᱪᱮᱫ ᱴᱨᱮᱱᱤᱝ ᱩᱱᱠᱩᱣᱟᱜ ᱞᱟᱹᱠᱛᱤ, ᱱᱚᱣᱟ ᱠᱚ ᱛᱷᱮᱠᱮ᱾ ᱛᱟᱨᱯᱚᱨᱮ ᱚᱱᱟ ᱵᱷᱟᱜᱮ ᱵᱷᱟᱵᱛᱮ ᱪᱟᱞᱟᱜ ᱨᱮᱱᱟᱜ ᱟᱨᱚ ᱴᱟᱠᱟ ᱠᱩᱲᱤ, ᱱᱟᱣᱟ ᱢᱮᱥᱤᱱ ᱯᱚᱛᱨᱚ, ᱢᱟᱱᱮ ᱯᱨᱚᱡᱩᱠᱛᱤ ᱠᱚ, ᱦᱮᱸ, ᱦᱮᱸ᱾ ᱱᱟᱱᱟ ᱨᱚᱠᱚᱢ ᱠᱟᱹᱢᱤ ᱟᱨᱠᱤ᱾ ᱩᱢᱮᱨ ᱫᱚ ᱛᱤᱱᱟᱹᱜ ᱦᱩᱭᱮᱱ ᱛᱟᱢᱟ? ᱩᱱᱤ ᱩᱢᱮᱨ ᱫᱚ ᱦᱩᱭᱮᱱ ᱛᱟᱹᱞᱤᱧᱟ 64᱾ 3 ᱥᱮᱨᱢᱟ᱾ ᱟᱪᱪᱷᱟ, ᱛᱟᱦᱞᱮ ᱚᱞᱚᱜ ᱡᱤᱭᱚᱱ ᱫᱚ ᱛᱤᱱᱟᱹᱜ ᱫᱷᱟᱹᱵᱤᱡ ᱮᱢ ᱚᱞᱚᱜ ᱞᱮᱜᱼᱟ? ᱟᱹᱞᱤᱧ ᱫᱚ ᱚᱞᱚᱜ ᱫᱚ ᱵᱤᱠᱚᱢ ᱯᱚᱨᱡᱚᱱᱛᱚ ᱚᱞᱚᱜ ᱯᱟᱲᱦᱟᱣ᱾ ᱯᱨᱟᱭᱢᱟᱨᱤ ᱠᱷᱚᱱ ᱫᱚ ᱚᱠᱟ ᱠᱷᱚᱱᱮᱢ ᱮᱛᱚᱦᱚᱵ ᱞᱮᱫ ᱛᱟᱦᱮᱸᱫ? ᱯᱨᱟᱭᱢᱟᱨᱤ ᱫᱚ ᱮᱠᱷᱚᱱ ᱡᱟᱦᱟᱸ ᱨᱮ ᱟᱹᱛᱩ, ᱚᱱᱟ ᱠᱷᱚᱱᱟᱜ 10 ᱠᱤᱞᱳᱢᱤᱴᱟᱨ ᱞᱟᱦᱟᱨᱮ, ᱚᱸᱰᱮ ᱫᱚ ᱦᱟᱸᱰᱮ ᱠᱷᱚᱱᱟᱜ ᱦᱮᱡ ᱠᱟᱛᱮ ᱯᱷᱟᱥᱴ ᱞᱮ ᱚᱲᱟᱜ ᱫᱩᱣᱟᱹᱨ ᱞᱮᱫᱟ ᱟᱨᱠᱤ᱾ ᱟᱪᱪᱷᱟ᱾ ᱫᱩᱵᱨᱟᱹᱡᱷᱟᱴ ᱯᱨᱟᱭᱢᱟᱨᱤ ᱵᱤᱫᱽᱫᱟᱞᱚᱭ, ᱚᱸᱰᱮ ᱠᱷᱚᱱᱟᱜ 4 ᱯᱟᱥ᱾ ᱚᱱᱟ 4 ᱯᱟᱥ ᱠᱟᱛᱮ 5 ᱨᱮ ᱵᱟᱸᱠᱩᱲᱟ ᱡᱮᱞᱟ ᱱᱟᱣᱟ ᱢᱤᱫᱴᱟᱝ ᱥᱠᱩᱞ ᱠᱚ ᱵᱮᱱᱟᱣ ᱨᱟᱠᱟᱵ ᱞᱮᱫᱟ᱾ ᱚᱸᱰᱮ ᱠᱚ ᱵᱷᱚᱨᱛᱤ ᱠᱮᱫ ᱞᱤᱧᱟ᱾ ᱟᱪᱪᱷᱟ᱾ ᱵᱟᱸᱠᱩᱲᱟ ᱡᱮᱞᱟ ᱥᱟᱥᱯᱩᱨ ᱠᱷᱟᱰᱨᱟ ᱢᱮᱱᱛᱮ, ᱚᱸᱰᱮ ᱠᱚ ᱵᱷᱚᱨᱛᱤ ᱠᱮᱫ ᱞᱤᱧᱟ᱾ ᱚᱸᱰᱮ 8 ᱯᱟᱥ᱾ ᱛᱟᱨᱯᱚᱨᱮ 9 ᱨᱮᱞᱤᱧ ᱵᱷᱚᱨᱛᱤᱭᱮᱱᱟ, ᱵᱷᱚᱨᱛᱤ ᱠᱮᱫ ᱞᱤᱧᱟ ᱠᱚ ᱚᱱᱟ ᱦᱳᱥᱴᱮᱞ ᱨᱮ᱾ ᱟᱪᱪᱷᱟ᱾ ᱵᱟᱸᱠᱩᱲᱟ ᱡᱮᱞᱟ ᱧᱩᱛᱩᱢᱟᱱ ᱦᱳᱥᱴᱮᱞ, ᱵᱟᱸᱠᱤᱥᱳᱞ, ᱟᱪᱪᱷᱟ᱾ ᱯᱟᱛᱨᱚ ᱥᱟᱦᱮᱵᱽ ᱛᱷᱟᱱᱟ, ᱟᱹᱫᱤᱵᱟᱹᱥᱤ ᱪᱷᱟᱛᱨᱟᱵᱟᱥ ᱦᱳᱥᱴᱮᱞ᱾ ᱟᱫᱚ ᱯᱷᱩᱴᱵᱚᱞ ᱫᱚᱢᱮ ᱞᱤᱧ ᱠᱷᱮᱞᱮᱫ ᱛᱟᱦᱮᱱᱟ᱾ ᱟᱪᱪᱷᱟ᱾ ᱚᱸᱰᱮ ᱯᱳᱭᱞᱳ ᱢᱟᱫᱽᱫᱷᱚᱢᱤᱠ ᱵᱮᱪ 1976 ᱥᱟᱞ ᱨᱮᱱ ᱠᱟᱱᱟᱞᱤᱧ᱾ ᱟᱪᱪᱷᱟ, ᱟᱪᱪᱷᱟ᱾ ᱚᱸᱰᱮ ᱠᱷᱚᱱᱟᱜ ᱯᱟᱥ ᱠᱟᱛᱮ, ᱦᱮᱸ, ᱡᱮᱦᱮᱛᱩ ᱢᱟᱱᱮ ᱜᱟᱭᱤᱰ ᱴᱷᱤᱠ ᱢᱚᱛᱚ ᱵᱟᱝ ᱛᱟᱦᱮᱸ ᱠᱟᱱᱛᱮ ᱥᱟᱭᱮᱱᱥ ᱵᱟᱝ ᱠᱟᱛᱮ ᱠᱚᱢᱟᱨᱥ ᱨᱮᱞᱤᱧ ᱠᱚᱢᱟᱨᱥ ᱠᱚ ᱵᱷᱚᱨᱛᱤ ᱵᱚᱞᱚᱭᱮᱱᱟ ᱱᱚᱣᱟ ᱥᱟᱢᱥᱩᱱᱫᱚᱨ, ᱵᱚᱨᱫᱷᱚᱢᱟᱱ ᱡᱮᱞᱟ ᱥᱟᱢᱥᱩᱱᱫᱚᱨ ᱠᱚᱞᱮᱡᱽ᱾ ᱟᱪᱪᱷᱟ᱾ ᱚᱸᱰᱮ 11, 12 ᱯᱟᱲᱦᱟᱣ ᱠᱟᱛᱮ ᱮᱠᱫᱚᱢ ᱞᱤᱧ ᱪᱟᱞᱟᱣᱱᱟ ᱥᱳᱱᱟᱢᱩᱠᱷᱤ ᱠᱚᱞᱮᱡᱽ, ᱵᱟᱸᱠᱩᱲᱟ ᱡᱮᱞᱟ᱾ ᱟᱪᱪᱷᱟ, ᱟᱪᱪᱷᱟ᱾ ᱚᱸᱰᱮ ᱚᱱᱟᱨᱥ ᱞᱤᱧ ᱦᱟᱛᱟᱣ ᱠᱮᱫᱟ ᱚᱵᱚᱥᱥᱚ, ᱮᱠᱟᱣᱩᱱᱴᱮᱱᱥᱤ᱾ ᱠᱤᱱᱛᱩ ᱱᱚᱣᱟ ᱠᱚ ᱯᱟᱲᱦᱟᱜ ᱥᱮᱱᱚᱜ ᱥᱮᱱᱚᱜ ᱛᱮᱜᱮ ᱚᱱᱮ ᱟᱥᱮᱠᱟ ᱥᱟᱶ ᱞᱤᱧ ᱡᱩᱠᱛᱚ ᱞᱮᱱᱟ᱾ ᱟᱪᱪᱷᱟ᱾ ᱢᱤᱫᱴᱟᱝ ᱯᱚᱛᱚᱵ, ᱚᱞᱪᱤᱠᱤ ᱯᱚᱛᱚᱵ, ᱡᱟᱹᱛ ᱛᱟᱢ, ᱫᱷᱚᱨᱚᱢ ᱛᱟᱢ, ᱫᱚᱦᱚᱭ ᱛᱟᱢ, ᱫᱚᱦᱚᱭ ᱛᱟᱢ, ᱟᱪᱪᱷᱟ, ᱚᱞ ᱛᱟᱢ, ᱯᱟᱹᱨᱥᱤ ᱛᱟᱢ, ᱩᱨᱩᱢ ᱛᱟᱢ, ᱩᱨᱩᱢ ᱛᱟᱢ᱾ ᱱᱚᱣᱟ ᱥᱞᱳᱜᱟᱱ ᱫᱚ ᱵᱟᱡᱟᱣᱟᱫ ᱞᱤᱧ ᱛᱟᱦᱮᱱᱟ, ᱡᱟᱨ ᱡᱚᱱᱱᱮ ᱚᱱᱟ ᱠᱚ ᱢᱩᱫᱽ ᱨᱮᱜᱮ ᱩᱰᱩᱠ ᱞᱮᱱᱟᱞᱤᱧ᱾ ᱟᱪᱪᱷᱟ᱾ ᱟᱪᱪᱷᱟ, ᱱᱤᱛᱚᱜ ᱟᱵᱚ ᱥᱟᱱᱛᱟᱲ ᱥᱟᱶᱛᱟ ᱨᱮᱱᱟᱜ ᱡᱟᱦᱟᱸ ᱯᱚᱨᱤᱠᱟᱴᱷᱟᱢᱳ ᱦᱩᱭᱩᱜ, ᱟᱭ ᱞᱟᱠᱪᱟᱨ ᱦᱚᱸ, ᱚᱠᱟ ᱞᱮᱠᱟ ᱟᱢᱮᱢ ᱧᱮᱞ ᱮᱫᱟ? ᱡᱚᱠᱷᱚᱱ ᱱᱚᱣᱟ ᱦᱟᱞ ᱦᱟᱹᱵᱤᱡ ᱠᱚᱫᱚ ᱧᱮᱞ ᱧᱟᱢᱚᱜ ᱠᱟᱱᱟ, ᱱᱚᱣᱟ ᱢᱮᱱ ᱠᱚᱨᱛᱮ ᱜᱮᱞᱮ ᱵᱟᱨ ᱥᱮᱫ ᱛᱮ ᱵᱤᱪᱟᱹᱨ ᱫᱷᱟᱨᱟ, ᱵᱤᱪᱟᱹᱨ ᱦᱩᱭᱩᱜᱼᱟ, ᱧᱮᱞ ᱦᱩᱭᱩᱜᱼᱟ᱾ ᱮᱠᱷᱚᱱ ᱫᱚ ᱢᱤᱫᱴᱟᱝ ᱫᱤᱠ ᱫᱤᱭᱮ ᱟᱵᱚ ᱠᱤᱱᱛᱩ ᱫᱚᱢᱮ ᱵᱚᱱ ᱰᱮᱵᱷᱞᱚᱯ ᱤᱫᱤᱭᱮᱫᱟ᱾ ᱡᱮᱢᱚᱱ ᱛᱟᱨᱯᱚᱨᱮ ᱫᱨᱚᱣᱯᱚᱫᱤ ᱢᱩᱨᱢᱩ, ᱟᱹᱰᱤ ᱢᱟᱨᱟᱝ ᱨᱟᱹᱥᱠᱟᱹ ᱨᱮᱱᱟᱜ ᱜᱚᱨᱚᱵᱟᱱᱟᱱ ᱠᱟᱛᱷᱟ ᱡᱮ ᱜᱚᱨᱚᱵᱟᱱᱟᱱ ᱠᱟᱛᱷᱟ᱾ ᱦᱮᱸ, ᱛᱟᱨᱯᱚᱨᱮ ᱵᱚᱱ ᱧᱟᱢ ᱠᱮᱫᱮᱭᱟ ᱡᱮᱢᱚᱱ ᱱᱩᱭ ᱟᱵᱚ ᱯᱚᱪᱷᱤᱢ ᱵᱟᱝᱞᱟ ᱠᱚ ᱰᱚᱜᱚᱨ ᱴᱩᱰᱩ᱾ ᱢᱟᱱᱮ ᱡᱚᱛᱚ ᱥᱮᱫ ᱛᱮᱜᱮ ᱠᱤᱪᱷᱩ ᱠᱤᱪᱷᱩ ᱪᱮᱫ ᱢᱚᱴᱟᱢᱩᱴᱤ ᱵᱷᱟᱜᱮ ᱵᱷᱟᱵ ᱛᱮᱜᱮ ᱵᱚᱱ ᱞᱟᱦᱟᱜ ᱠᱟᱱᱟ ᱥᱤᱠᱷᱱᱟᱹᱛ ᱛᱮ᱾ ᱟᱵᱚᱣᱟᱜ ᱠᱟᱹᱢᱤ ᱠᱤᱱᱛᱩ ᱫᱩᱨᱫᱟᱱᱛᱚ, ᱡᱟᱦᱟᱸᱭ ᱠᱚᱠᱚ ᱚᱯᱷᱤᱥᱟᱨ ᱞᱮᱵᱮᱞ ᱠᱚᱨᱮ ᱠᱚ ᱠᱟᱹᱢᱤ ᱠᱟᱱᱟ ᱥᱮ ᱡᱟᱦᱟᱸ ᱯᱟᱲᱦᱟᱜ ᱠᱟᱱᱟ ᱤᱥᱠᱩᱞ ᱠᱚᱞᱮᱡᱽ ᱠᱚᱨᱮ, ᱱᱩᱠᱩᱣᱟᱜ ᱯᱟᱨᱯᱷᱚᱨᱢᱮᱱᱥ ᱫᱩᱨᱫᱟᱱᱛᱚ᱾ ᱠᱤᱱᱛᱩ ᱴᱷᱤᱠ ᱚᱱᱱᱚ ᱫᱤᱠ ᱫᱤᱭᱮ ᱟᱵᱟᱨ ᱡᱮᱢᱚᱱ ᱱᱚᱣᱟ ᱚᱞᱚᱜ ᱯᱟᱲᱦᱟᱣ ᱦᱚᱸ ᱵᱚᱴᱷᱮ, ᱱᱚᱣᱟ ᱥᱟᱶᱛᱮ ᱢᱟᱱᱮ ᱠᱷᱮᱞᱳᱰ ᱨᱮ ᱮᱠᱷᱚᱱ ᱠᱷᱩᱵ ᱵᱷᱟᱜᱮ ᱟᱵᱚᱣᱟᱜ, ᱟᱵᱚᱨᱮᱱ ᱟᱨᱠᱤ ᱩᱛᱨᱟᱹᱜ ᱠᱟᱱᱟ ᱠᱚ᱾ ᱛᱤᱨᱞᱟᱹ ᱠᱚ ᱦᱩᱭᱩᱜ, ᱱᱩᱠᱩ ᱯᱟᱹᱴᱷᱩᱣᱟᱹ ᱠᱚ ᱦᱩᱭᱩᱜ, ᱵᱷᱟᱜᱮ ᱠᱚ ᱩᱛᱱᱟᱹᱜ ᱠᱟᱱᱟ᱾ ᱠᱤᱱᱛᱩ ᱴᱷᱤᱠ ᱚᱱᱟ ᱚᱯᱳᱡᱤᱴ ᱴᱷᱤᱠ ᱫᱤᱠ ᱫᱤᱭᱮ ᱧᱮᱞ ᱞᱮᱠᱷᱟᱡ, ᱩᱞᱴᱟᱹ ᱫᱤᱠ ᱫᱤᱭᱮ ᱧᱮᱞ ᱞᱮᱠᱷᱟᱡ, ᱮᱠᱷᱚᱱ ᱫᱩᱨᱫᱟᱱᱛᱚ ᱟᱵᱚ ᱪᱮᱛᱟᱱ ᱚᱱᱟ ᱮᱱᱮᱡ ᱵᱚᱞᱚ ᱟᱠᱟᱱᱟ, ᱥᱮᱨᱮᱧ ᱵᱚᱞᱚ ᱟᱠᱟᱱᱟ, ᱪᱷᱟᱯᱚᱞ ᱥᱮᱨᱮᱧ, ᱛᱟᱨᱯᱚᱨᱮ ᱚᱱᱟ ᱠᱷᱮᱞᱳᱰ ᱠᱚ, ᱛᱟᱨᱯᱚᱨᱮ ᱥᱟᱵ ᱠᱟᱜ ᱢᱮ ᱚᱱᱟ ᱚᱨᱠᱮᱥᱴᱨᱟ, ᱢᱤᱫ ᱧᱤᱫᱟᱹ, ᱢᱟᱱᱮ ᱮᱠᱫᱚᱢ ᱱᱚᱣᱟ ᱫᱚ ᱠᱤᱱᱛᱩ ᱱᱚᱣᱟ ᱫᱚ ᱮᱠᱫᱚᱢ ᱵᱟᱹᱲᱤᱡ ᱜᱮ ᱧᱮᱞᱚᱜᱚᱜ ᱠᱟᱱᱟ᱾ ᱟᱹᱰᱤ ᱵᱟᱹᱲᱤᱡ ᱥᱮ ᱟᱹᱰᱤ ᱵᱟᱹᱲᱤᱡ, ᱟᱹᱰᱤ ᱯᱟᱹᱴᱷᱩᱣᱟᱹ ᱠᱚ ᱵᱟᱹᱲᱤᱡ ᱪᱟᱵᱟᱜ ᱠᱟᱱᱟ᱾ ᱛᱟᱦᱞᱮ ᱚᱱᱟ ᱠᱚ ᱟᱵᱚᱣᱟᱜ ᱡᱚᱜᱟᱣ ᱫᱚᱦᱚ ᱞᱟᱹᱜᱤᱫ ᱛᱮ ᱛᱟᱦᱞᱮ ᱚᱱᱟ ᱯᱟᱦᱴᱟ ᱨᱮ ᱪᱮᱫ ᱛᱟᱦᱞᱮ ᱟᱵᱚᱱᱟᱜ ᱠᱚᱨᱚᱱᱤᱭᱚ ᱥᱮ ᱠᱟᱹᱢᱤ ᱦᱚᱨᱟ ᱠᱟᱱ ᱛᱟᱵᱚᱱᱟ? ᱦᱮᱸ, ᱮᱱᱮᱡ ᱥᱮᱨᱮᱧ ᱥᱮᱱᱟᱜ᱾ ᱞᱟᱠᱪᱟᱨ ᱥᱮᱱᱟᱜ ᱱᱚᱣᱟ ᱢᱤᱫᱴᱟᱝ ᱟᱹᱰᱤ ᱢᱟᱨᱟᱝ ᱠᱩᱠᱞᱤ ᱜᱚᱢᱠᱮ᱾ ᱛᱚ ᱢᱮᱱᱠᱷᱟᱱ ᱱᱚᱣᱟ ᱞᱟᱠᱪᱟᱨ ᱫᱚ ᱵᱩᱡᱷᱟᱹᱣ ᱠᱟᱜ ᱵᱮᱱ, ᱢᱟᱱᱮ ᱥᱚᱢᱚᱥᱛᱚ ᱠᱤᱪᱷᱩ ᱠᱤᱱᱛᱩ ᱯᱚᱨᱤᱵᱚᱨᱛᱚᱱᱥᱤᱞ᱾ ᱜᱚᱴᱟ ᱯᱨᱤᱛᱷᱤᱵᱤ ᱯᱚᱨᱤᱵᱚᱨᱛᱚᱱ ᱪᱟᱞᱟᱜ ᱠᱟᱱᱟ, ᱟᱵᱚᱣᱟᱜ ᱴᱳᱴᱟᱞ ᱥᱚᱢᱟᱡᱽ ᱨᱮ ᱦᱚᱸ ᱠᱤᱱᱛᱩ ᱯᱚᱨᱤᱵᱚᱨᱛᱚᱱ ᱞᱟᱹᱠᱛᱤᱭᱟ᱾ ᱟᱪᱪᱷᱟ᱾ ᱛᱚᱵᱮ ᱟᱹᱱᱤᱡ ᱵᱚᱱ ᱞᱟᱦᱟᱜᱼᱟ᱾ ᱠᱤᱱᱛᱩ ᱚᱱᱟ ᱯᱚᱨᱤᱵᱚᱨᱛᱚᱱ ᱠᱚᱨᱛᱮ ᱜᱮᱞᱮ ᱛᱚ ᱚᱞᱚᱜ ᱯᱟᱲᱦᱟᱣ ᱛᱮ ᱞᱟᱦᱟᱜ ᱦᱩᱭᱩᱜᱼᱟ᱾ ᱟᱵᱚᱣᱟᱜ ᱫᱷᱚᱨᱚᱢ ᱨᱮ, ᱠᱚᱨᱚᱢ ᱨᱮ ᱡᱟᱦᱟᱸ ᱦᱟᱱᱟ ᱦᱟᱯᱲᱟᱢ ᱠᱚᱣᱟᱜ ᱥᱨᱤᱥᱴᱤ ᱠᱨᱤᱥᱴᱤ ᱛᱟᱵᱚᱱ, ᱚᱱᱟ ᱠᱤᱪᱷᱩ ᱠᱤᱪᱷᱩ ᱨᱚᱫ ᱦᱩᱭᱩᱜᱼᱟ, ᱵᱚᱫᱚᱞ ᱦᱩᱭᱩᱜᱼᱟ, ᱱᱟᱣᱟ ᱥᱮᱫ ᱪᱟᱞᱟᱜ ᱦᱩᱭᱩᱜ ᱛᱟᱵᱚᱱᱟ, ᱵᱟᱠᱷᱟᱡ ᱛᱚ ᱟᱵᱚ ᱛᱚ ᱚᱦᱚᱵᱚᱱ ᱞᱟᱦᱟ ᱤᱫᱤ ᱠᱚᱜᱼᱟ᱾ ᱴᱷᱤᱠ ᱱᱚᱣᱟ ᱥᱟᱶ ᱛᱮᱜᱮ ᱚᱞᱚᱜ ᱟᱹᱠᱤᱞ ᱵᱟᱦᱟ ᱜᱩᱛᱩᱭ ᱢᱮᱥᱮ ᱢᱟᱞᱟ᱾ ᱟᱪᱪᱷᱟ᱾ ᱱᱚᱣᱟ ᱚᱞᱚᱜ ᱫᱚ ᱠᱤᱱᱛᱩ ᱚᱞᱚᱜ ᱯᱟᱲᱦᱟᱣ ᱵᱟᱫ ᱠᱟᱛᱮ ᱫᱚ ᱠᱤᱱᱛᱩ ᱪᱮᱫ ᱦᱚᱸ ᱵᱟᱝᱵᱚᱱ ᱞᱟᱦᱟ ᱫᱟᱲᱮᱭᱟᱜᱼᱟ ᱥᱮ ᱪᱮᱫ ᱦᱚᱸ ᱵᱟᱝᱵᱚᱱ ᱪᱤᱠᱟᱹ ᱫᱟᱲᱮᱭᱟᱜᱼᱟ᱾ ᱱᱮᱜᱼᱮ ᱱᱤᱭᱟᱹ ᱟᱹᱞᱤᱧᱟᱜ ᱥᱟᱸᱫᱮᱥ᱾ ᱟᱨ ᱡᱮᱢᱚᱱ ᱡᱚᱛᱚ ᱡᱮᱢᱚᱱ ᱯᱚᱨᱤᱵᱚᱨᱛᱚᱱᱥᱤᱞ, ᱱᱤᱭᱟᱹ ᱱᱟᱦᱟᱜ ᱡᱩᱜᱽ ᱧᱮᱞᱚᱜ ᱠᱟᱱᱟ ᱡᱮ ᱯᱳᱭᱞᱳ ᱢᱟᱜᱽ ᱵᱚᱸᱜᱟ ᱟᱵᱚᱣᱟᱜ ᱥᱮᱨᱢᱟ, ᱚᱱᱟ ᱥᱮᱨᱢᱟ ᱢᱟᱜᱽ ᱵᱚᱸᱜᱟ ᱟᱨᱟᱢᱵᱷᱚᱜ ᱥᱟᱶ ᱛᱮᱜᱮ ᱡᱮᱢᱚᱱ ᱱᱟᱦᱮᱞ ᱤᱥᱤ ᱴᱷᱤᱠ ᱢᱚᱛᱚ ᱢᱮᱱᱟᱜ ᱛᱤᱧᱟᱹ ᱥᱮ ᱵᱟᱝ, ᱚᱲᱟᱜ ᱚᱲᱟᱜ ᱵᱚᱱ ᱧᱮᱞᱟ ᱦᱮᱱᱛᱮᱱ᱾ ᱴᱷᱤᱠ ᱛᱮᱢᱱᱤ ᱜᱮ ᱢᱟᱜᱽ ᱵᱚᱸᱜᱟ ᱨᱮᱜᱮ ᱨᱤᱠᱟᱹᱭ ᱦᱩᱭᱩᱜᱼᱟ ᱢᱟᱹᱡᱷᱤ ᱢᱟᱯᱟᱡᱤ ᱱᱤᱭᱮ ᱦᱚᱸ᱾ ᱟᱪᱪᱷᱟ᱾ ᱢᱟᱹᱡᱷᱤ ᱢᱟᱯᱟᱡᱤ ᱥᱮᱨᱢᱟ ᱯᱤᱪᱷᱩ ᱵᱚᱫᱚᱞ ᱞᱟᱹᱠᱛᱤᱭᱟ, ᱛᱚᱵᱮ ᱟᱹᱱᱤᱡ ᱥᱚᱢᱟᱡᱽ ᱛᱟᱵᱚᱱ ᱞᱟᱦᱟᱜᱼᱟ, ᱛᱚᱵᱮ ᱟᱹᱱᱤᱡ ᱟᱸᱫᱷᱟ ᱯᱟᱹᱛᱭᱟᱹᱣ ᱥᱚᱢᱟᱡᱽ ᱠᱷᱚᱱᱟᱜ ᱥᱟᱦᱟᱜᱼᱟ᱾ ᱱᱚᱣᱟ ᱫᱚ ᱟᱨ ᱱᱤᱭᱟᱹ ᱫᱚ ᱮᱠᱫᱚᱢ ᱜᱮ, ᱟᱨ ᱮᱠᱷᱚᱱ ᱡᱟ ᱛᱟᱠᱚ ᱵᱷᱩᱢᱤᱠᱟ ᱩᱱᱠᱩᱣᱟᱜ, ᱟᱨ ᱱᱚᱣᱟ ᱛᱚ ᱵᱟᱰᱟᱭ ᱞᱟᱹᱠᱛᱤ ᱠᱟᱱᱟ᱾ ᱟᱵᱚᱣᱟᱜ ᱱᱚᱣᱟ ᱜᱚᱱᱚᱛᱚᱱᱛᱨᱚ ᱫᱤᱥᱚᱢ ᱨᱮ ᱦᱚᱠ ᱦᱤᱛ ᱡᱚᱠᱷᱚᱱ ᱵᱚᱱ ᱧᱟᱢ ᱟᱠᱟᱫᱟ, ᱵᱟᱝ ᱦᱚᱠ ᱦᱤᱛ ᱡᱟᱦᱟᱸᱭ ᱢᱮᱱᱟ ᱚᱱᱟᱜᱮ ᱢᱟᱱᱟᱣ ᱦᱩᱭᱩᱜᱼᱟ, ᱚᱱᱟᱜᱮ ᱵᱟᱛᱟᱣ ᱦᱩᱭᱩᱜᱼᱟ᱾ ᱥᱮᱯᱟᱨᱮᱴ ᱟᱢᱟᱜ ᱢᱤᱫᱴᱟᱝ ᱛᱟᱦᱮᱱᱟ, ᱚᱱᱟ ᱟᱢ ᱫᱚ ᱢᱟᱱᱟᱣ ᱢᱮ, ᱵᱟᱛᱟᱣ ᱢᱮ, ᱠᱤᱱᱛᱩ ᱚᱱᱟ ᱡᱚᱠᱷᱚᱱᱮᱢ ᱢᱟᱱᱟᱣ ᱮᱫᱟᱢ, ᱵᱟᱛᱟᱣ ᱮᱫᱟᱢ, ᱦᱟᱱᱟᱴᱟᱜ ᱡᱮᱢᱚᱱ ᱟᱞᱚ ᱚᱥᱩᱵᱤᱫᱷᱟᱜ ᱢᱟ᱾ ᱟᱪᱪᱷᱟ᱾ ᱟᱨ ᱡᱮᱢᱚᱱ ᱚᱱᱟ ᱦᱟᱱᱟ ᱦᱟᱺᱰᱤ ᱯᱟᱹᱣᱨᱟᱹ, ᱫᱮᱠᱷᱚ, ᱱᱚᱣᱟ ᱠᱚᱫᱚ ᱦᱟᱺᱰᱤ ᱛᱟᱵᱮᱱ, ᱯᱟᱹᱣᱨᱟᱹ ᱛᱟᱵᱮᱱ, ᱚᱱᱮ ᱡᱷᱟᱯᱚᱴ ᱮᱱᱮᱡ ᱛᱟᱵᱮᱱ, ᱜᱤᱫᱽᱨᱟᱹ ᱠᱚᱣᱟᱜ ᱚᱱᱮ ᱡᱮ ᱥᱤᱧ ᱧᱤᱫᱟᱹ, ᱱᱚᱣᱟ ᱠᱚ, ᱱᱚᱜᱼᱚ ᱠᱚᱫᱚ ᱵᱮᱵᱟᱹᱲᱤᱡ ᱫᱚ ᱦᱩᱭᱩᱜ ᱠᱟᱱᱟ ᱥᱚᱢᱟᱡᱽ ᱦᱟᱹᱥᱩᱨᱚᱜ ᱨᱮ, ᱥᱚᱢᱟᱡᱽ ᱫᱷᱟᱥᱩᱨᱚᱜ ᱨᱮ, ᱱᱚᱜᱼᱚ ᱱᱟ ᱠᱚ ᱵᱮᱵᱟᱹᱲᱤᱡ ᱠᱟᱹᱢᱤ ᱫᱚ ᱨᱟᱱ ᱞᱮᱠᱟᱭ ᱠᱟᱹᱢᱤᱭᱟ᱾ ᱟᱪᱪᱷᱟ᱾ ᱚᱱᱟ ᱨᱟᱱ ᱞᱮᱠᱟ ᱞᱟᱹᱠᱛᱤ ᱛᱟᱭ᱾ ᱱᱚᱣᱟ ᱠᱷᱚᱱᱟᱜ ᱥᱟᱦᱟᱜ ᱨᱮ ᱛᱟᱦᱮᱱ ᱜᱮ ᱵᱩᱜᱤᱭᱟ, ᱫᱟᱱᱟᱝ ᱨᱮ ᱛᱟᱦᱮᱱ ᱜᱮ ᱵᱩᱜᱤᱭᱟ᱾ ᱟᱪᱪᱷᱟ᱾ ᱱᱚᱝᱠᱟ ᱠᱟᱛᱮ ᱟᱯᱟᱱ ᱟᱹᱯᱤᱱ ᱥᱚᱢᱟᱡᱽ, ᱟᱯᱟᱱ ᱟᱹᱯᱤᱱ ᱜᱷᱟᱨᱚᱸᱡᱽ ᱵᱟᱜᱟᱣ ᱠᱚ᱾ ᱟᱪᱪᱷᱟ, ᱱᱤᱭᱟᱹ ᱟᱢᱟᱜ ᱡᱟᱦᱟᱸ ᱩᱢᱮᱨ ᱛᱟᱢ, ᱚᱱᱟ ᱱᱚᱣᱟ ᱩᱢᱮᱨ ᱨᱮᱦᱚᱸ ᱥᱟᱶᱛᱟ ᱞᱟᱹᱜᱤᱫ ᱛᱮ ᱪᱮᱫ ᱪᱮᱫ ᱠᱚᱢ ᱠᱟᱹᱢᱤ ᱦᱚᱨᱟ ᱠᱟᱱᱟ? ᱱᱚᱣᱟ ᱥᱟᱶᱛᱟ ᱞᱟᱹᱜᱤᱫ ᱠᱟᱹᱢᱤ ᱫᱚ ᱟᱹᱞᱤᱧ ᱫᱚ ᱚᱱᱮ ᱪᱷᱟᱛᱨᱟᱵᱚᱥᱛᱷᱟ ᱠᱷᱚᱱᱟᱜ ᱜᱮᱞᱤᱧ ᱫᱷᱩᱨᱟᱹᱣ ᱠᱟᱱᱟ ᱥᱮ, ᱟᱪᱪᱷᱟ, ᱪᱷᱩᱴᱟᱹᱣ ᱠᱟᱱᱟ᱾ ᱚᱱᱟ ᱪᱷᱟᱛᱨᱟᱵᱚᱥᱛᱷᱟ ᱛᱮ ᱱᱚᱣᱟ ᱠᱟᱹᱢᱤ ᱪᱷᱩᱴᱟᱹᱣ ᱫᱷᱩᱨᱟᱹᱣ ᱠᱷᱟᱹᱛᱤᱨ ᱜᱮ ᱟᱹᱞᱤᱧ ᱫᱚ ᱦᱟᱸᱰᱮ ᱱᱟᱰᱮ ᱠᱚ ᱞᱟᱜᱟ ᱵᱟᱲᱟ ᱟᱠᱟᱫ ᱞᱤᱧᱟ, ᱱᱚᱣᱟ, ᱟᱪᱪᱷᱟ, ᱰᱤᱥᱴᱨᱤᱠᱴ ᱠᱷᱚᱱᱟᱜ ᱦᱟᱱᱟ ᱰᱤᱥᱴᱨᱤᱠᱴ᱾ ᱠᱚᱞᱮᱡᱽ ᱨᱮᱱᱟᱜ ᱯᱮᱭᱟ ᱯᱮᱭᱟ ᱠᱚᱞᱮᱡᱽ ᱞᱤᱧ ᱯᱟᱲᱦᱟᱣ ᱟᱠᱟᱫᱟ ᱤᱧᱟᱹᱜ ᱛᱮ᱾ ᱱᱚᱜᱼᱚᱭ ᱡᱮ ᱟᱢᱟᱜ ᱩᱭᱦᱟᱹᱨ ᱵᱷᱟᱵᱽᱱᱟ ᱥᱮ ᱠᱟᱹᱢᱤ ᱦᱚᱨᱟ ᱪᱤᱱᱛᱟᱹ ᱵᱷᱟᱵᱽᱱᱟ ᱠᱚ, ᱱᱚᱣᱟ ᱠᱚ ᱤᱫᱤ ᱠᱟᱛᱮ ᱥᱮ ᱟᱢᱟᱜ ᱦᱟᱯᱮᱱ ᱡᱟᱦᱟᱸ ᱯᱚᱯᱚᱝᱲᱟ ᱠᱚ ᱫᱟᱨᱟᱭ ᱠᱟᱱᱟ ᱥᱮ ᱟᱨᱚ ᱡᱟᱦᱟᱸ ᱥᱟᱶᱛᱟ ᱨᱮ ᱟᱨᱚ ᱢᱮᱱᱟᱜ ᱠᱚ ᱛᱟᱵᱚᱱᱟ, ᱩᱱᱠᱩ ᱞᱟᱹᱜᱤᱫ ᱟᱢ ᱯᱟᱦᱴᱟ ᱠᱷᱚᱱ ᱪᱮᱫ ᱫᱤᱥ ᱦᱩᱫᱤᱥ ᱮᱢ ᱪᱟᱞ ᱟᱠᱚᱣᱟ? ᱡᱟᱦᱟᱸ ᱯᱷᱤᱭᱩᱪᱟᱨ ᱟᱵᱚᱨᱮᱱ ᱡᱟᱦᱟᱸᱭ ᱠᱚ ᱯᱚᱝᱲᱟ ᱠᱚ ᱦᱤᱡᱩᱜ ᱠᱟᱱᱟ, ᱱᱩᱠᱩᱣᱟᱜ ᱥᱚᱢᱵᱚᱱᱫᱷᱮ ᱟᱵᱚ ᱩᱱᱠᱩᱣᱟᱜ ᱫᱤᱥ ᱦᱩᱫᱤᱥ ᱢᱮᱱ ᱮᱢ ᱞᱟᱹᱠᱛᱤ ᱠᱟᱱᱟ ᱥᱮ ᱟᱹᱞᱤᱧ ᱞᱤᱧ ᱢᱚᱱᱮᱭᱟ, ᱚᱞᱚᱜ ᱯᱟᱲᱦᱟᱣ ᱥᱮᱬᱟᱭ ᱛᱟᱵᱚᱱ ᱯᱮ, ᱡᱩᱢᱤᱫᱚᱜ ᱛᱟᱵᱚᱱ ᱯᱮ, ᱡᱩᱢᱤᱫᱚᱜ ᱟᱵᱚᱱ, ᱡᱩᱢᱤᱫᱚᱜ ᱢᱟᱵᱚᱱ᱾ ᱟᱵᱚᱣᱟᱜ ᱥᱚᱢᱟᱡᱽ ᱨᱮ ᱡᱟᱦᱟᱸ ᱠᱚ ᱵᱮᱵᱟᱹᱲᱤᱡ ᱥᱮᱱ ᱤᱫᱤᱜ ᱠᱟᱱᱟ, ᱚᱱᱟ ᱠᱚᱫᱚ ᱰᱷᱟᱠᱟ ᱥᱟᱦᱟᱭ ᱥᱟᱦᱟ ᱦᱩᱭᱩᱜᱼᱟ᱾ ᱟᱸᱫᱷᱟ ᱯᱟᱹᱛᱭᱟᱹᱣ, ᱰᱟᱹᱱ ᱟᱸᱡᱚᱢ, ᱮᱠᱫᱚᱢ ᱜᱮ ᱵᱟᱹᱱᱩᱜᱼᱟ, ᱮᱠᱫᱚᱢ ᱱᱚᱣᱟ ᱟᱞᱚᱯᱮ ᱥᱟᱦᱟᱣᱟ᱾ ᱛᱟᱨᱯᱚᱨᱮ ᱦᱟᱺᱰᱤ ᱯᱟᱹᱣᱨᱟᱹ᱾ ᱛᱟᱦᱞᱮ ᱟᱵᱚ ᱫᱚ ᱦᱩᱭᱩᱜ ᱠᱟᱱᱟ ᱚᱱᱛᱮ ᱚᱞᱚᱜ ᱥᱮᱪᱮᱫᱚᱜ ᱦᱩᱭᱩᱜ ᱛᱟᱵᱚᱱᱟ, ᱟᱨ ᱡᱩᱢᱤᱫᱚᱜ ᱦᱩᱭᱩᱜ ᱛᱟᱵᱚᱱᱟ, ᱟᱨ ᱦᱩᱭᱩᱜ ᱠᱟᱱᱟ ᱡᱟᱦᱟᱸ ᱵᱮᱵᱟᱹᱲᱤᱡ ᱥᱮ ᱟᱸᱫᱷᱟ ᱯᱟᱹᱛᱭᱟᱹᱣ ᱠᱚ ᱥᱟᱦᱟ ᱦᱩᱭᱩᱜᱼᱟ᱾ ᱱᱚᱣᱟ ᱠᱚ ᱠᱟᱹᱢᱤ ᱦᱚᱨᱟ ᱥᱮ ᱪᱟᱪᱞᱟᱣ ᱞᱮᱠᱷᱟᱱ ᱛᱟᱦᱞᱮ ᱟᱵᱚᱣᱟᱜ ᱡᱤᱣᱤ, ᱢᱚᱱᱮ ᱡᱤᱣᱤ ᱥᱟᱶᱛᱮ ᱥᱟᱶᱛᱟ ᱦᱚᱸ ᱟᱵᱚ ᱦᱚᱸ ᱯᱷᱟᱹᱨᱭᱟᱹ ᱥᱮ ᱱᱟᱯᱟᱭ ᱦᱚᱨ ᱨᱮᱵᱚᱱ ᱰᱟᱨᱦᱟᱣ ᱫᱟᱲᱮᱭᱟᱜᱼᱟ᱾ ᱛᱮᱦᱮᱧ ᱥᱟᱱᱛᱟᱲᱤ ᱟᱠᱷᱲᱟ ᱨᱮ ᱟᱢᱮᱢ ᱦᱮᱡ ᱥᱮᱴᱮᱨ ᱮᱱᱟ, ᱟᱭᱢᱟ ᱫᱟᱢᱟᱱ ᱠᱟᱛᱷᱟ ᱠᱚᱢ ᱞᱟᱹᱭ ᱥᱚᱫᱚᱨᱟᱫ ᱞᱮᱭᱟ᱾ ᱛᱚ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱟᱭᱢᱟ ᱟᱭᱢᱟ ᱥᱟᱨᱦᱟᱣ ᱞᱮ ᱟᱹᱲᱛᱤᱭᱟᱢ ᱠᱟᱱᱟ᱾ ᱱᱚᱣᱟ ᱥᱟᱶ ᱛᱮᱜᱮ ᱛᱮᱦᱮᱧᱟᱜ ᱜᱟᱞᱚᱪ ᱫᱚ ᱱᱚᱰᱮ ᱜᱮᱞᱟᱝ ᱢᱩᱪᱟᱹᱫ ᱮᱫᱟ᱾ ᱢᱟ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱛᱮᱦᱮᱧ ᱨᱤᱱᱤᱡ ᱯᱮᱲᱟ ᱦᱤᱸᱥ ᱨᱮ ᱟᱸᱡᱚᱢ ᱠᱮᱫ ᱛᱟᱵᱚᱱᱟᱯᱮ ᱚᱡᱤᱛ ᱠᱩᱢᱟᱨ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱸ ᱠᱟᱱᱟ ᱪᱚᱱᱫᱨᱚ ᱢᱳᱦᱚᱱ ᱢᱟᱱᱰᱤ᱾ ᱛᱮᱦᱮᱧ ᱟᱠᱷᱲᱟ ᱨᱮᱭᱟᱜ ᱢᱩᱪᱟᱹᱫ ᱥᱮᱨᱮᱧ ᱟᱸᱡᱚᱢ ᱞᱟᱦᱟ ᱟᱸᱡᱚᱢ ᱜᱚᱫ ᱞᱮᱜᱮ ᱵᱚᱱ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱥᱟᱹᱨᱫᱤ ᱢᱟᱦᱟ᱾ ᱥᱟᱱᱛᱟᱲᱤ ᱟᱠᱷᱲᱟ ᱨᱮ ᱟᱸᱡᱚᱢᱚᱜᱼᱟ ᱟᱱᱱᱟᱨᱟᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱟᱨᱮ ᱥᱮᱨᱮᱧᱟ ᱞᱚᱠᱠᱷᱤᱨᱟᱢ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱫᱩᱞᱟᱹᱞᱤ ᱵᱟᱞᱟ ᱥᱚᱨᱮᱱ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱵᱚᱱ ᱟᱸᱡᱚᱢ ᱛᱚᱨᱟ ᱞᱮᱜᱮ᱾ ᱥᱮᱨᱮᱧ ᱨᱮᱫᱚ ᱫᱩᱞᱟᱹᱞᱤ ᱵᱟᱞᱟ ᱥᱚᱨᱮᱱ ᱟᱨ ᱞᱩᱥᱠᱤ ᱥᱚᱨᱮᱱ᱾ ᱫᱩᱞᱟᱹᱞᱤ ᱵᱟᱞᱟ ᱥᱚᱨᱮᱱ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱫᱩᱞᱟᱹᱞᱤ ᱵᱟᱞᱟ ᱥᱚᱨᱮᱱ ᱟᱨ ᱞᱩᱥᱠᱤ ᱥᱚᱨᱮᱱ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾